ᱰᱚᱵᱚᱜ ᱡᱚᱦᱟᱨ ᱡᱚᱦᱟᱨ ᱜᱮ, ᱟᱨ ᱠᱚ ᱫᱤᱱ ᱞᱮᱠᱟ ᱤᱧ ᱥᱚᱫ ᱥᱮᱴᱮᱨ ᱠᱟᱱ ᱛᱟᱵᱚᱱᱟ ᱱᱤᱭᱟᱹ ᱥᱤᱨᱡᱚᱱ ᱮᱱᱴᱟᱨᱴᱮᱱᱢᱮᱱᱴ ᱯᱟᱦᱴᱟ ᱠᱷᱚᱱ᱾ ᱤᱧ ᱜᱮ ᱵᱩᱫᱷᱞᱟᱞ ᱠᱤᱥᱠᱩ, ᱟᱨ ᱱᱤᱛᱚᱜ ᱫᱚᱵᱚᱱ ᱧᱮᱞᱮᱫ ᱠᱟᱱ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ᱾ ᱟᱨ ᱡᱩᱫᱤ ᱱᱤᱭᱟᱹ ᱪᱮᱱᱮᱞ ᱨᱮ ᱱᱟᱣᱟ ᱜᱮᱵᱚᱱ ᱡᱚᱲᱟᱣ ᱠᱟᱱ ᱠᱷᱟᱡ, ᱱᱟᱣᱟ ᱜᱮ ᱢᱮᱱᱟᱜ ᱵᱚᱱ ᱠᱷᱟᱡ, ᱞᱟᱭᱤᱠ, ᱠᱚᱢᱮᱱᱴ, ᱥᱮᱭᱟᱨ ᱥᱟᱶᱛᱮ ᱥᱟᱵᱥᱠᱨᱟᱭᱤᱵ ᱫᱚ ᱟᱞᱚᱵᱚᱱ ᱦᱤᱲᱤᱧ ᱛᱟᱵᱚᱱᱟ᱾ ᱟᱨ ᱥᱟᱵᱥᱠᱨᱟᱭᱤᱵ ᱛᱟᱦᱮᱸ ᱥᱟᱭᱤᱰ ᱨᱮᱱᱟᱜ ᱵᱮᱞ ᱜᱷᱟᱱᱴᱤ ᱫᱚ ᱵᱚᱱ ᱯᱮ, ᱛᱟᱠᱤ ᱱᱟᱣᱟ ᱱᱟᱣᱟ ᱵᱷᱤᱰᱤᱭᱳ ᱟᱯᱞᱳᱰ ᱛᱚᱨᱟ ᱡᱚᱛᱚ ᱠᱷᱚᱱ ᱞᱟᱦᱟ ᱨᱮ ᱟᱯᱮ ᱠᱚᱴᱷᱮᱱ ᱥᱮᱴᱮᱨᱚᱜ ᱢᱟ᱾ ᱟᱨ ᱟᱯᱮ ᱠᱚ ᱛᱟᱞᱟ ᱛᱮᱦᱮᱧ ᱟᱹᱰᱤ ᱨᱟᱹᱥᱠᱟᱹᱣᱟᱱ ᱥᱟᱸᱫᱮᱥ ᱤᱧ ᱟᱹᱜᱩ ᱥᱮᱴᱮᱨ ᱠᱟᱫ ᱛᱟᱵᱚᱱᱟ᱾ ᱟᱫᱚ ᱱᱤᱭᱟᱹ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱛᱟᱠᱤ ᱱᱚᱰᱮ ᱡᱚᱛᱚ ᱜᱮ ᱱᱤᱭᱟᱹ ᱥᱟᱸᱫᱮᱥ ᱜᱮ ᱢᱚᱦᱚᱛᱛᱚᱯᱩᱨᱱᱚ ᱟᱹᱰᱤ ᱥᱟᱸᱫᱮᱥ ᱱᱚᱰᱮ ᱥᱮᱞᱮᱫ ᱠᱟᱱᱟ, ᱱᱤᱭᱟᱹ ᱵᱷᱤᱰᱤᱭᱳ ᱨᱮ ᱢᱮᱱᱟᱜᱼᱟ᱾ ᱟᱨ ᱱᱤᱭᱟᱹ ᱵᱷᱤᱰᱤᱭᱳ ᱫᱚ ᱦᱩᱭᱩᱜ ᱠᱟᱱᱟ ᱱᱤᱭᱟᱹ ᱯᱷᱳᱨᱛᱷ ᱨᱟᱣᱩᱱᱰ ᱨᱮᱱᱟᱜ ᱨᱮᱡᱟᱞᱴ, ᱡᱟᱦᱟᱸᱭ ᱫᱚ ᱴᱚᱯ 10 ᱠᱷᱚᱡ ᱴᱚᱯ 5 ᱨᱮᱠᱚ ᱥᱮᱞᱮᱫ ᱠᱟᱱ ᱛᱟᱵᱚᱱᱟ, ᱭᱟᱱᱤ ᱯᱷᱟᱭᱱᱟᱞ ᱨᱟᱣᱩᱱᱰ ᱨᱮᱠᱚ ᱥᱮᱞᱮᱫ ᱠᱟᱱ ᱛᱟᱵᱚᱱᱟ᱾ ᱯᱟᱸᱪ ᱡᱚᱱᱟ ᱠᱚᱱᱴᱮᱥᱴᱮᱱᱴ ᱢᱮᱱᱟᱜ ᱠᱚᱣᱟ᱾ ᱟᱨ ᱚᱠᱚᱭ ᱠᱚᱫᱚ ᱵᱚᱱ ᱥᱮᱞᱮᱫ ᱠᱟᱱ, ᱩᱱᱠᱩ ᱫᱚ ᱟᱹᱰᱤ ᱟᱹᱰᱤ ᱟᱭᱢᱟ ᱥᱟᱨᱦᱟᱣ, ᱢᱚᱡᱽ ᱵᱮᱥ ᱤᱭᱟᱹᱛᱮ ᱥᱮᱨᱮᱧ ᱠᱟᱛᱮ ᱵᱚᱱ ᱞᱟᱦᱟᱜᱼᱟ᱾ ᱟᱨ ᱚᱠᱚᱭ ᱚᱠᱚᱭ ᱫᱚᱵᱚᱱ ᱨᱤᱡᱮᱠᱴᱚᱜᱼᱟ, ᱢᱚᱡᱽ ᱢᱚᱱ ᱟᱞᱚᱵᱚᱱ ᱠᱷᱟᱴᱟᱭ ᱛᱟᱵᱚᱱᱟ᱾ ᱱᱮᱠᱥᱴ ᱥᱤᱡᱚᱱ ᱨᱮᱦᱚᱸ ᱟᱯᱱᱟᱨᱟᱜ ᱠᱟᱹᱢᱤ ᱠᱚᱢᱡᱳᱨ ᱠᱟᱛᱮ, ᱥᱩᱫᱷᱟᱹᱨ ᱠᱟᱛᱮ ᱦᱤᱡᱩᱜ ᱛᱟᱵᱚᱱ ᱯᱮ, ᱥᱟᱱᱟᱢ ᱴᱷᱮᱱ ᱱᱮᱦᱚᱨ ᱢᱮᱱᱟᱜᱼᱟ᱾ ᱦᱮᱸ, ᱢᱟ ᱛᱚᱵᱮ ᱱᱤᱛᱚᱜ ᱵᱤᱱᱟᱹ ᱵᱤᱞᱚᱢ ᱠᱟᱛᱮ ᱟᱯᱮ ᱠᱚ ᱛᱟᱞᱟᱨᱮ ᱤᱧ ᱨᱮᱡᱟᱞᱴ ᱞᱟᱹᱭ ᱞᱟᱹᱜᱤᱫ ᱵᱟᱠᱷᱨᱟ ᱛᱮ ᱟᱵᱚᱨᱮᱱ ᱡᱩᱨᱤ ᱢᱮᱢᱵᱟᱨ, ᱱᱤᱭᱟᱹ ᱥᱤᱨᱡᱚᱱ ᱮᱱᱴᱟᱨᱴᱮᱱᱢᱮᱱᱴ ᱨᱮᱱ, ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮᱱ ᱡᱩᱨᱤ ᱢᱮᱢᱵᱟᱨ ᱴᱩᱯᱞᱟ ᱥᱚᱨᱮᱱ ᱟᱯᱮ ᱠᱚ ᱛᱟᱞᱟᱨᱮᱧ ᱥᱚᱫᱚᱨ ᱠᱟᱱ ᱛᱟᱵᱚᱱᱟ᱾ ᱦᱮᱸ, ᱢᱟ ᱛᱚᱵᱮ ᱵᱤᱱᱟᱹ ᱵᱤᱞᱚᱢ ᱛᱮᱵᱚᱱ ᱟᱸᱡᱚᱢᱟ ᱱᱩᱭ ᱟᱵᱚᱨᱮᱱ ᱡᱩᱨᱤ ᱢᱮᱢᱵᱟᱨ ᱴᱩᱯᱞᱟ ᱥᱚᱨᱮᱱᱟᱜ ᱯᱟᱦᱴᱟ ᱠᱷᱚᱱ ᱜᱮ ᱨᱮᱡᱟᱞᱴ ᱟᱯᱮ ᱠᱚ ᱛᱟᱞᱟᱨᱮ ᱥᱚᱫᱚᱨ ᱫᱟ᱾ ᱡᱚᱦᱟᱨ, ᱤᱧᱟᱹᱜ ᱧᱩᱛᱩᱢ ᱫᱚ ᱴᱩᱯᱞᱟ ᱥᱚᱨᱮᱱ᱾ ᱥᱤᱨᱡᱚᱱ ᱢᱤᱰᱤᱭᱟ ᱮᱱᱴᱟᱨᱴᱮᱱᱢᱮᱱᱴ ᱨᱮᱭᱟᱜ ᱨᱮᱡᱟᱞᱴ ᱤᱧ ᱟᱹᱜᱩ ᱠᱟᱫᱟ᱾ ᱠᱚᱱᱴᱮᱥᱴ ᱱᱚᱢᱵᱚᱨ 52 ᱨᱤᱡᱮᱠᱴᱮᱰ ᱠᱟᱱᱟᱭ, ᱯᱷᱤᱞ ᱵᱟᱹᱱᱩᱜᱼᱟ ᱟᱨ ᱱᱟᱠᱤ ᱥᱩᱨ ᱨᱮ ᱦᱮᱡ ᱠᱟᱱᱟ᱾ ᱠᱚᱱᱴᱮᱥᱴ ᱱᱚᱢᱵᱚᱨ 42 ᱥᱤᱞᱮᱠᱴᱮᱰ ᱠᱟᱱᱟᱭ᱾ ᱟᱨ ᱛᱟᱞᱟ ᱛᱟᱞᱟ ᱨᱮ ᱱᱟᱥᱮ ᱱᱟᱥᱮ ᱮᱱᱰᱤᱝ ᱨᱮ ᱥᱩᱨ ᱠᱟᱢᱱᱤ ᱞᱮᱠᱟ ᱟᱨ ᱵᱚᱛᱚᱨ ᱠᱟᱱ ᱞᱮᱠᱟ ᱟᱸᱡᱚᱢᱚᱜ ᱠᱟᱱᱟ, ᱚᱱᱟ ᱥᱩᱫᱷᱟᱹᱨ ᱟᱹᱰᱤ ᱡᱟᱹᱨᱩᱲ᱾ ᱠᱚᱱᱴᱮᱥᱴ ᱱᱚᱢᱵᱚᱨ 1 ᱨᱤᱡᱮᱠᱴᱮᱰ ᱠᱟᱱᱟᱭ, ᱟᱹᱰᱤ ᱟᱸᱴ ᱥᱩᱨ ᱠᱟᱢᱱᱤ ᱠᱟᱱᱟ ᱟᱨ ᱵᱮᱥ, ᱟᱹᱰᱤ ᱟᱸᱴ ᱥᱩᱨ ᱠᱟᱢᱱᱤ ᱠᱟᱱᱟ ᱟᱨ ᱱᱟᱥᱮᱱᱟᱜ ᱵᱮᱥ ᱟᱸᱡᱚᱢᱚᱜ ᱠᱟᱱᱟ ᱟᱨ ᱯᱷᱤᱞ ᱵᱟᱹᱱᱩᱜᱼᱟ᱾ ᱠᱚᱱᱴᱮᱥᱴ ᱱᱚᱢᱵᱚᱨ 23 ᱨᱤᱡᱮᱠᱴᱮᱰ ᱠᱟᱱᱟᱭ, ᱯᱷᱤᱞ ᱵᱟᱹᱱᱩᱜᱼᱟ ᱟᱨ ᱥᱩᱨ ᱵᱟᱹᱱᱩᱜᱼᱟ ᱟᱨ ᱛᱟᱞ ᱦᱚᱸ ᱵᱟᱹᱱᱩᱜᱼᱟ᱾ ᱠᱚᱱᱴᱮᱥᱴ ᱱᱚᱢᱵᱚᱨ 3 ᱥᱤᱞᱮᱠᱴᱮᱰ ᱠᱟᱱᱟᱭ, ᱱᱟᱥᱮᱱᱟᱜ ᱱᱟᱠᱮ ᱥᱩᱨ ᱟᱸᱡᱚᱢ ᱠᱟᱱᱟ, ᱚᱱᱟ ᱟᱹᱰᱤ ᱟᱸᱴ ᱥᱩᱫᱷᱟᱹᱨ ᱡᱟᱹᱨᱩᱲ᱾ ᱠᱚᱱᱴᱮᱥᱴ ᱱᱚᱢᱵᱚᱨ 75 ᱥᱤᱞᱮᱠᱴᱮᱰ ᱠᱟᱱᱟᱭ᱾ ᱱᱟᱥᱮᱱᱟᱜ ᱥᱩᱨ ᱟᱨ ᱮᱱᱟᱨᱡᱤ ᱵᱟᱝ ᱠᱩᱞᱟᱹᱣ ᱧᱚᱜ ᱠᱟᱱᱟ, ᱚᱱᱟ ᱨᱮ ᱠᱷᱮᱭᱟᱞ ᱫᱚᱦᱚ ᱦᱩᱭᱩᱜᱼᱟ᱾ ᱟᱨ ᱠᱚᱱᱴᱮᱥᱴ ᱱᱚᱢᱵᱚᱨ 16 ᱨᱤᱡᱮᱠᱴᱮᱰ ᱠᱟᱱᱟᱭ᱾ ᱱᱟ ᱠᱮ ᱥᱩᱨ ᱟᱨ ᱮᱱᱟᱨᱡᱤ ᱵᱟᱝ ᱠᱩᱞᱟᱹᱣ ᱠᱟᱱᱟ᱾ ᱠᱚᱱᱴᱮᱥᱴᱮᱱᱴ ᱱᱚᱢᱵᱚᱨ 53 ᱥᱤᱞᱮᱠᱴᱮᱰ ᱠᱟᱱᱟᱭ᱾ ᱱᱟᱥᱮᱱᱟᱜ ᱮᱱᱟᱨᱡᱤ ᱟᱨ ᱥᱩᱨ ᱯᱨᱚᱱᱟᱣᱩᱱᱥᱤᱭᱮᱥᱚᱱ ᱠᱞᱤᱭᱟᱨ ᱫᱚᱦᱚ ᱦᱩᱭᱩᱜᱼᱟ᱾ ᱟᱨ ᱠᱚᱱᱴᱮᱥᱴᱮᱱᱴ ᱱᱚᱢᱵᱚᱨ 61 ᱥᱤᱞᱮᱠᱴᱮᱰ ᱠᱟᱱᱟᱭ᱾ ᱱᱟᱥᱮᱱᱟᱜ ᱥᱩᱨ ᱠᱟᱢ ᱧᱚᱜ ᱠᱟᱱᱟ, ᱚᱱᱟ ᱠᱟᱢ ᱱᱟᱥᱮᱱᱟᱜ ᱚᱱᱟᱨᱮ ᱠᱷᱮᱭᱟᱞ ᱫᱚᱦᱚ ᱞᱮᱠᱷᱟᱱ ᱟᱹᱰᱤ ᱢᱚᱡᱽ ᱱᱟᱯᱟᱭ ᱟᱸᱡᱚᱢ ᱠᱚᱜᱼᱟ᱾ ᱡᱚᱦᱟᱨ ᱜᱮ᱾ ᱟᱫᱚ ᱟᱹᱰᱤ ᱟᱹᱰᱤ ᱟᱭᱢᱟ ᱥᱟᱨᱦᱟᱣ᱾ ᱯᱟᱸᱪ ᱡᱚᱱᱟ ᱠᱚᱱᱴᱮᱥᱴᱮᱱᱴ ᱠᱚ ᱥᱮᱞᱮᱫ ᱠᱟᱱ ᱛᱟᱵᱚᱱᱟ ᱟᱨ ᱵᱟᱹᱠᱤ ᱫᱚᱵᱚ ᱨᱤᱡᱮᱠᱴ ᱠᱟᱱ ᱛᱟᱵᱚᱱᱟ᱾ ᱟᱫᱚ ᱢᱚᱱᱮ ᱟᱞᱚᱵᱚᱱ ᱠᱷᱟᱴᱚᱭ ᱛᱟᱵᱚᱱᱟ, ᱨᱤᱡᱮᱠᱴ ᱠᱚᱦᱚᱸ ᱟᱯᱱᱟᱨᱟᱜ ᱠᱚᱢᱤ ᱠᱚᱢᱡᱳᱨᱤ ᱥᱩᱫᱷᱟᱹᱨ ᱠᱟᱛᱮ ᱱᱮᱠᱥᱴ ᱥᱤᱡᱚᱱ ᱨᱮᱵᱚᱱ ᱥᱚᱨ ᱥᱮᱴᱮᱨᱚᱜ ᱜᱮᱭᱟ᱾ ᱱᱮᱦᱚᱨ ᱢᱮᱱᱟᱜᱼᱟ ᱟᱨ ᱟᱥ ᱦᱚᱸ ᱢᱮᱱᱟᱜᱼᱟ᱾ ᱟᱨ ᱯᱟᱸᱪ ᱡᱚᱱᱟ ᱠᱚᱱᱴᱮᱥᱴᱮᱱᱴ ᱡᱟᱦᱟᱸᱭ ᱫᱚᱠᱚ ᱥᱮᱞᱮᱫ ᱠᱟᱱ, ᱩᱱᱠᱩ ᱫᱚ ᱟᱹᱰᱤ ᱟᱹᱰᱤ ᱟᱭᱢᱟ ᱥᱟᱨᱦᱟᱣ᱾ ᱟᱨ ᱱᱤᱛᱚᱜ ᱦᱤᱡᱩᱜᱼᱟ 27 ᱠᱟᱛᱮ ᱵᱷᱤᱛᱨᱤ ᱛᱮ ᱟᱯᱱᱟᱨᱟᱜ ᱥᱮᱨᱮᱧ ᱵᱷᱤᱰᱤᱭᱳ ᱯᱷᱟᱭᱱᱟᱞ ᱞᱟᱹᱜᱤᱫ, 27 ᱠᱟᱛᱮ ᱫᱷᱟᱹᱵᱤᱡ ᱛᱮ ᱟᱯᱱᱟᱨᱟᱜ ᱥᱮᱨᱮᱧ ᱵᱷᱤᱰᱤᱭᱳ ᱟᱞᱮᱭᱟᱜ ᱦᱳᱣᱟᱴᱥᱮᱯ ᱱᱚᱢᱵᱚᱨ ᱨᱮ ᱠᱩᱞ ᱞᱟᱹᱜᱤᱫ ᱱᱮᱦᱚᱨ ᱢᱮᱱᱟᱜᱼᱟ᱾ ᱟᱨ ᱚᱱᱟ ᱥᱚᱢᱚᱭ ᱨᱮᱜᱮ ᱠᱩᱞ ᱛᱟᱵᱚᱱ ᱯᱮ, ᱥᱟᱱᱟᱢ ᱠᱚᱴᱷᱮᱱ ᱱᱮᱦᱚᱨ ᱢᱮᱱᱟᱜᱼᱟ᱾ ᱟᱫᱚ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱜᱚᱲᱚ ᱥᱚᱯᱚᱦᱚᱫ ᱮᱢ ᱠᱟᱱ, ᱥᱯᱚᱱᱥᱚᱨ ᱠᱟᱛᱮ ᱜᱚᱲᱚ ᱥᱚᱯᱚᱦᱚᱫ ᱮᱢ ᱠᱟᱱ ᱠᱚ ᱥᱟᱱᱟᱢ ᱠᱚ ᱫᱩᱞᱟᱹᱲᱤᱭᱟᱹ ᱢᱟᱱᱚᱛᱟᱱ ᱵᱚᱭᱦᱟ ᱠᱚᱜᱮ ᱟᱹᱰᱤ ᱟᱹᱰᱤ ᱟᱭᱢᱟ ᱥᱟᱨᱦᱟᱣ᱾ ᱟᱞᱮ ᱱᱤᱭᱟᱹ ᱥᱤᱨᱡᱚᱱ ᱢᱤᱰᱤᱭᱟ ᱮᱱᱴᱟᱨᱴᱮᱱᱢᱮᱱᱴ ᱯᱟᱦᱴᱟ ᱠᱷᱚᱱ, ᱥᱟᱶᱛᱮ ᱤᱧᱟᱹᱜ ᱯᱟᱨᱥᱚᱱᱟᱞ ᱯᱟᱦᱴᱟ ᱠᱷᱚᱱ ᱦᱚᱸ ᱟᱹᱰᱤ ᱟᱹᱰᱤ ᱟᱭᱢᱟ ᱥᱟᱨᱦᱟᱣ᱾ ᱟᱨ ᱢᱩᱪᱟᱹᱫ ᱨᱮ ᱱᱤᱭᱟᱹ ᱥᱤᱨᱡᱚᱱ ᱢᱤᱰᱤᱭᱟ ᱮᱱᱴᱟᱨᱴᱮᱱᱢᱮᱱᱴ ᱤᱭᱩᱴᱩᱵᱽ ᱪᱮᱱᱮᱞ ᱵᱟᱵᱚᱱ ᱥᱟᱵᱥᱠᱨᱟᱭᱤᱵ ᱠᱟᱜ ᱠᱷᱟᱡ ᱥᱟᱵᱥᱠᱨᱟᱭᱤᱵ ᱛᱟᱵᱚᱱ ᱯᱮ᱾ ᱟᱨ ᱥᱟᱱᱟᱢ ᱠᱚᱴᱷᱮᱱ ᱱᱮᱦᱚᱨ ᱢᱮᱱᱟᱜᱼᱟ, ᱥᱟᱵᱥᱠᱨᱟᱭᱤᱵ ᱨᱮᱦᱚᱸ ᱵᱮᱞ ᱜᱷᱟᱱᱴᱤ ᱫᱟᱵᱟᱣ ᱛᱟᱵᱚᱱ ᱯᱮ, ᱟᱞᱚᱵᱚᱱ ᱦᱤᱲᱤᱧ ᱛᱟᱵᱚᱱᱟ᱾ ᱟᱨ ᱦᱮᱸ ᱢᱟ ᱛᱚᱵᱮ ᱛᱮᱦᱮᱧᱟᱜ ᱨᱮᱡᱟᱞᱴ ᱤᱧ ᱥᱚᱫᱚᱨ ᱠᱮᱫ ᱛᱟᱵᱚᱱᱟ ᱟᱯᱮ ᱠᱚ ᱛᱟᱞᱟᱨᱮ᱾ ᱟᱨ ᱱᱮᱠᱥᱴ ᱵᱷᱤᱰᱤᱭᱳ ᱤᱧ ᱱᱤᱛᱚᱜ ᱯᱷᱟᱭᱱᱟᱞ ᱨᱟᱣᱩᱱᱰ ᱨᱮᱭᱟᱜ ᱵᱷᱤᱰᱤᱭᱳ ᱤᱧ ᱟᱹᱜᱩ ᱠᱟᱛᱮ ᱤᱧ ᱥᱚᱨ ᱥᱮᱴᱮᱨ ᱠᱮᱫ ᱛᱟᱵᱚᱱᱟ᱾ ᱚᱱᱟ ᱠᱟᱛᱷᱟ ᱫᱚᱦᱚ ᱠᱟᱛᱮ ᱤᱧ ᱵᱩᱫᱷᱞᱟᱞ ᱠᱤᱥᱠᱩ ᱵᱤᱫᱟᱹᱭ ᱤᱧ ᱠᱷᱚᱡᱚᱜ ᱠᱟᱱᱟ᱾ ᱰᱚᱵᱚᱜ ᱡᱚᱦᱟᱨ ᱜᱮ᱾